ᱡᱚᱦᱟᱨ ᱥᱟᱱᱟᱢ ᱵᱚᱭᱦᱟ ᱢᱤᱥᱤ ᱠᱚ, ᱛᱚᱵᱮ ᱠᱷᱟᱱ ᱱᱚᱣᱟ ᱡᱷᱟᱠᱟᱥ ᱵᱞᱚᱜ ᱨᱮ ᱟᱨ ᱢᱤᱫ ᱡᱚᱠᱷᱚᱱ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱢᱤᱫᱴᱟᱝ ᱚᱱᱠᱟᱱ ᱪᱚᱨᱚᱠ ᱡᱟᱭᱜᱟ ᱵᱚ ᱪᱟᱞᱟᱜᱼᱟ᱾ ᱡᱟᱭᱜᱟ ᱫᱚ ᱦᱩᱭᱩᱜ ᱠᱟᱱᱟ ᱟᱵᱚ ᱵᱷᱟᱜᱟᱣᱟᱱ᱾ ᱚᱱᱟ ᱵᱷᱟᱜᱟᱣᱟᱱ ᱨᱮᱜᱮ ᱢᱤᱫᱴᱟᱝ ᱟᱹᱰᱤ ᱤᱱᱴᱟᱨᱮᱥᱴᱤᱝ ᱠᱷᱮᱞᱳᱸᱰ ᱦᱩᱭᱩᱜ ᱠᱟᱱᱟ᱾ ᱛᱚᱵᱮ ᱚᱸᱰᱮ ᱚᱱᱟ ᱠᱷᱮᱞᱳᱸᱰ ᱵᱚ ᱧᱮᱞᱟ, ᱚᱱᱟ ᱥᱟᱶᱛᱮ ᱟᱨ ᱪᱮᱫ ᱠᱚ ᱦᱟᱱᱟ ᱦᱩᱱᱟᱹᱨ ᱠᱷᱮᱞᱳᱸᱰ ᱠᱚᱠᱚ ᱫᱚᱦᱚ ᱟᱠᱟᱫᱼᱟ, ᱟᱨ ᱚᱱᱟ ᱥᱟᱶᱛᱮ ᱰᱚᱵᱚᱞ ᱛᱟᱢᱥᱟ ᱠᱚ ᱢᱮᱱᱟᱜᱼᱟ᱾ ᱟᱵᱚ ᱚᱸᱰᱮ ᱥᱤᱭᱳᱨ ᱵᱚ ᱧᱮᱞ ᱫᱟᱲᱮᱭᱟᱜᱼᱟ᱾ ᱟᱯᱮ ᱧᱮᱞ ᱨᱮ ᱛᱟᱦᱮᱱ ᱛᱟᱵᱚᱱ ᱯᱮ ᱚᱱᱟ ᱡᱷᱟᱠᱟᱥ ᱵᱞᱚᱜ ᱨᱮ, ᱟᱯᱮ ᱠᱚᱱᱴᱤᱱᱤᱭᱩ, ᱟᱨ ᱚᱱᱟ ᱥᱟᱶᱛᱮ ᱥᱮᱭᱟᱨ, ᱞᱟᱭᱤᱠ, ᱥᱟᱵᱥᱠᱨᱟᱭᱤᱵ, ᱟᱨ ᱚᱱᱟ ᱥᱟᱶᱛᱮ ᱠᱚᱢᱮᱱᱴ ᱫᱚ ᱟᱞᱚ ᱯᱮ ᱦᱤᱲᱤᱧ ᱛᱟᱵᱚᱱ ᱢᱟ᱾ ᱟᱨ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱚᱱᱟ ᱵᱮᱞ ᱜᱷᱟᱱᱴᱤ ᱦᱚᱸ ᱵᱟᱡᱟᱣ ᱛᱟᱵᱚᱱ ᱯᱮ ᱥᱤᱭᱳᱨ᱾ ᱤᱱᱟᱹ ᱠᱷᱟᱱ ᱫᱚ ᱟᱯᱮ ᱥᱤᱭᱳᱨ ᱯᱮ, ᱟᱞᱮ ᱞᱟᱴᱮᱥᱴ ᱞᱮ ᱡᱟᱦᱟᱸ ᱜᱮᱞᱮ ᱨᱤᱞᱤᱡᱟ, ᱟᱯᱮ ᱞᱟᱴᱮᱥᱴ ᱯᱮ ᱧᱟᱢ ᱫᱟᱲᱮᱭᱟᱜᱼᱟ ᱚᱱᱟ ᱵᱷᱤᱰᱤᱭᱳ᱾ ᱛᱚᱵᱮ ᱠᱷᱟᱱ ᱢᱟ ᱡᱷᱟᱠᱟᱥ ᱵᱞᱚᱜ ᱞᱤᱧ ᱮᱛᱚᱦᱚᱵᱮᱜᱼᱟ᱾ ᱡᱚᱦᱟᱨ ᱜᱮ᱾ ᱜᱚᱢᱠᱮ, ᱛᱚᱵᱮ ᱱᱚᱜᱼᱚᱭ ᱱᱤᱛᱚᱜ ᱵᱚ ᱪᱟᱞᱟᱜ ᱠᱟᱱᱟ᱾ ᱪᱟᱞᱟᱣ ᱵᱟᱲᱟ ᱠᱟᱛᱮ ᱛᱟᱨᱯᱚᱨᱮ ᱧᱮᱞ ᱦᱩᱭᱩᱜᱼᱟ ᱪᱮᱫ ᱞᱮᱠᱟ᱾ ᱟᱫᱚ ᱡᱟᱦᱳ, ᱟᱹᱰᱤ ᱵᱟᱹᱭ ᱵᱟᱹᱭ ᱛᱮ ᱪᱟᱞᱟᱣ ᱦᱩᱭᱩᱜ ᱠᱟᱱᱟ ᱱᱟᱦᱟᱜ ᱟᱫᱚ ᱧᱮᱞ ᱞᱮᱠᱷᱟᱱ ᱫᱚ᱾ ᱛᱟᱨᱯᱚᱨᱮ ᱥᱚᱲᱚᱠ ᱥᱚᱲᱚᱠ ᱛᱮ ᱱᱚᱜᱼᱚᱭ ᱪᱟᱹᱞᱩ ᱠᱟᱱᱟ ᱥᱟᱭᱠᱮᱞ ᱠᱚᱦᱚᱸ, ᱟᱨ ᱚᱱᱟ ᱥᱟᱶᱛᱮ ᱟᱵᱚ ᱦᱚᱸᱵᱚ ᱪᱟᱞᱟᱜ ᱠᱟᱱ ᱜᱮᱭᱟ᱾ ᱟᱫᱚ ᱪᱟᱞᱟᱣ ᱵᱟᱲᱟ ᱠᱟᱛᱮᱫ ᱵᱚ ᱧᱮᱞᱟ ᱪᱮᱫ ᱞᱮᱠᱟ ᱫᱚ ᱵᱟᱝ᱾ ᱡᱟᱦᱳ, ᱟᱹᱰᱤ ᱵᱟᱹᱭ ᱵᱟᱹᱭ ᱛᱮ ᱪᱟᱞᱟᱣ ᱦᱩᱭᱩᱜ ᱠᱟᱱᱟ᱾ ᱟᱞᱮ ᱪᱷᱚᱠ ᱠᱚ ᱥᱮᱴᱮᱨ ᱮᱱᱟ, ᱟᱫᱚ ᱰᱩᱵᱷᱤᱭᱟᱹ ᱟᱹᱛᱩ ᱠᱚ ᱢᱮᱛᱟᱜ ᱠᱟᱱ ᱛᱟᱞᱮᱭᱟ᱾ ᱚᱸᱰᱮ ᱜᱮ ᱱᱚᱜᱼᱚ ᱱᱚᱰᱮ ᱯᱮ ᱧᱮᱞᱮᱜᱼᱟ ᱯᱳᱥᱴᱚᱨ ᱠᱚ, ᱱᱚᱜᱼᱚ ᱱᱚᱛᱮ ᱨᱮ ᱞᱮᱸᱜᱟ ᱯᱟᱥᱴᱟ ᱟᱨ ᱡᱚᱡᱚᱢ ᱯᱟᱥᱴᱟ ᱨᱮᱦᱚᱸ ᱢᱮᱱᱟᱜ ᱜᱮᱭᱟ᱾ ᱟᱨ ᱪᱟᱞᱟᱜ ᱠᱟᱱᱟ ᱵᱚᱱ ᱱᱤᱛᱚᱜ ᱫᱚ ᱱᱟᱦᱟᱜ ᱟᱫᱚ ᱡᱟᱦᱳ᱾ Oh, light me up with a bright smile on now. Put me in the dark, so won't get. ᱦᱚᱲ ᱠᱚᱯᱮ ᱧᱮᱞᱮᱫ ᱠᱚᱣᱟ ᱪᱮᱫ ᱞᱮᱠᱟ, ᱡᱟᱦᱳ ᱚᱱᱮ ᱥᱟᱭᱠᱮᱞ ᱢᱤᱫᱴᱮᱱ ᱪᱟᱹᱞᱩ ᱟᱠᱟᱫᱼᱟ᱾ ᱟᱨ ᱚᱱᱟ ᱥᱟᱶᱛᱮ ᱠᱤᱪᱷᱤ ᱜᱟᱱ ᱠᱩᱲᱤ ᱜᱤᱫᱽᱨᱟᱹ ᱠᱚᱠᱚ ᱛᱟᱲᱟᱢ ᱟᱠᱟᱫᱼᱟ ᱥᱚᱲᱚᱠ ᱥᱚᱲᱚᱠ ᱛᱮ᱾ ᱥᱮᱴᱮᱨ ᱡᱟᱣᱨᱟ ᱠᱚᱜ ᱜᱮᱭᱟ ᱵᱚ ᱵᱟᱹᱭ ᱵᱟᱹᱭ ᱛᱮ ᱱᱟᱦᱟᱜ ᱟᱫᱚ᱾ ᱟᱨ ᱡᱟᱹᱥᱛᱤ ᱡᱷᱟᱹᱞ ᱫᱚ ᱵᱟᱝ, ᱱᱩᱭ ᱥᱟᱭᱠᱮᱞ ᱟᱭᱟᱜ ᱯᱟᱹᱪᱷᱞᱟᱹ ᱯᱟᱹᱪᱷᱞᱟᱹ ᱛᱮᱜᱮ ᱵᱚ ᱪᱟᱞᱟᱜᱼᱟ᱾ ᱟᱨ ᱵᱚ ᱥᱮᱴᱮᱨ ᱡᱟᱣᱨᱟᱜ ᱠᱟᱱᱟ ᱱᱟᱦᱟᱜ᱾ ᱡᱟᱦᱳ, ᱢᱟᱱᱮ ᱱᱤᱛᱚᱜ ᱱᱟᱦᱟᱜ ᱡᱟᱦᱳ, 4:30ᱴᱟ ᱜᱟᱱ ᱦᱩᱭ ᱠᱟᱱᱟ᱾ ᱟᱫᱚ 4:30ᱴᱟ, ᱱᱤᱛᱚᱜ ᱟᱹᱰᱤ ᱴᱷᱤᱠ ᱦᱟᱱᱮ ᱵᱮᱲᱟ ᱦᱚᱸᱭ ᱦᱟᱹᱥᱩᱨᱚᱜ ᱠᱟᱱᱟ᱾ ᱚᱱᱟ ᱥᱟᱶᱛᱮ ᱢᱤᱫᱴᱮᱱ ᱞᱳᱠᱮᱥᱚᱱ ᱦᱚᱸ ᱟᱹᱰᱤ ᱪᱚᱨᱚᱠ ᱧᱮᱞᱚᱜ ᱠᱟᱱᱟ᱾ ᱦᱚᱲ ᱠᱚ ᱱᱚᱜᱼᱚᱭ ᱥᱠᱩᱴᱤ ᱠᱚᱠᱚ ᱪᱟᱹᱞᱩ ᱤᱫᱤᱭᱮᱫᱼᱟ, ᱥᱮᱴᱮᱨ ᱠᱮᱫ ᱜᱮᱭᱟ ᱵᱚᱱ ᱱᱟᱦᱟᱜ ᱱᱚᱜᱼᱚᱭ, ᱟᱨ ᱵᱟᱭᱤᱠ ᱠᱚᱠᱚ ᱪᱟᱹᱞᱩ ᱤᱫᱤᱭᱮᱫᱼᱟ᱾ ᱟᱨ ᱚᱱᱟ ᱥᱟᱶᱛᱮ ᱱᱚᱜᱼᱚᱭ ᱱᱟᱦᱟᱜ ᱠᱚ ᱟᱹᱰᱤ ᱜᱟᱱ ᱠᱚ ᱜᱮᱫᱟᱨᱤᱝ ᱵᱟᱲᱟ ᱟᱠᱟᱱᱟ ᱦᱚᱲ ᱠᱚ, ᱴᱨᱟᱯᱷᱤᱠ ᱡᱟᱢ ᱥᱟᱭᱤᱰ ᱞᱮᱸᱜᱟ ᱯᱟᱥᱴᱟ ᱨᱮ, ᱢᱟᱱᱮ ᱚᱴᱳ ᱠᱚ ᱟᱨ ᱚᱱᱟ ᱥᱟᱶᱛᱮ ᱜᱟᱹᱰᱤ ᱠᱚ ᱟᱹᱰᱤ ᱜᱟᱱ ᱛᱤᱸᱜᱩ ᱟᱠᱟᱱᱟ᱾ ᱡᱚᱡᱚᱢ ᱯᱟᱥᱴᱟ ᱨᱮᱯᱮ ᱧᱮᱞᱮᱫᱼᱟ ᱦᱚᱲ ᱠᱚ ᱪᱮᱫ ᱞᱮᱠᱟ ᱠᱚ ᱟᱹᱰᱤ ᱪᱚᱨᱚᱠ ᱠᱚ ᱢᱟᱱᱮ ᱠᱚ ᱛᱤᱸᱜᱩ ᱠᱟᱛᱮᱫ ᱦᱚᱲ ᱠᱚ ᱤᱱᱡᱚᱭᱮᱫᱼᱟ᱾ ᱚᱱᱟ ᱥᱟᱶᱛᱮ ᱟᱹᱰᱤ ᱴᱷᱤᱠ ᱢᱟᱱᱮ ᱦᱚᱲ ᱠᱚ ᱢᱟᱱᱮ ᱢᱟᱱᱮ ᱡᱟᱦᱟᱸ ᱠᱚ ᱢᱮᱱᱟᱜ ᱠᱚᱣᱟ ᱱᱚᱰᱮ᱾ ᱟᱨ ᱜᱟᱹᱰᱤ ᱢᱟ ᱛᱷᱟᱨᱮ ᱛᱷᱟᱨᱮ ᱟᱹᱰᱤ ᱴᱷᱤᱠ, ᱢᱟᱱᱮ ᱥᱚᱲᱚᱠ ᱫᱷᱟᱨᱮ ᱛᱮ ᱡᱚᱡᱚᱢ ᱯᱟᱦᱴᱟ ᱞᱮᱸᱜᱟ ᱯᱟᱦᱴᱟ ᱯᱩᱨᱟᱹ ᱵᱟᱭᱤᱠ ᱠᱚ ᱯᱩᱨᱟᱹ ᱠᱚ ᱯᱮᱨᱮᱡ ᱪᱟᱵᱟ ᱟᱠᱟᱫ᱾ ᱛᱚᱵᱮ ᱠᱷᱟᱱ ᱯᱷᱟᱭᱱᱟᱞᱤ ᱟᱵᱚ ᱱᱤᱛᱚᱜ ᱵᱚ ᱥᱮᱴᱮᱨᱮᱱᱟ ᱱᱚᱣᱟ ᱚᱠᱟ ᱵᱷᱟᱜᱟᱵᱟᱸᱫᱷ, ᱚᱠᱟ ᱰᱷᱟᱵᱩᱞ ᱛᱟᱢᱥᱟ ᱵᱟᱹᱧ ᱞᱟᱹᱭᱮᱫ ᱛᱟᱦᱮᱸᱜᱼᱟ, ᱚᱸᱰᱮ ᱵᱚ ᱥᱮᱴᱮᱨ ᱟᱠᱟᱱᱟ᱾ ᱛᱟᱨᱯᱚᱨᱮ ᱡᱟᱦᱳ ᱱᱤᱛᱚᱜ ᱵᱟᱭᱤᱠ ᱠᱚ ᱵᱟᱝᱠᱷᱟᱱ ᱱᱚᱣᱟ ᱟᱵᱚᱣᱟᱜ ᱰᱩᱞᱩᱝ ᱜᱟᱹᱰᱤ, ᱚᱱᱟ ᱠᱚᱵᱚ ᱱᱤᱛᱚᱜ ᱡᱟᱦᱳ ᱱᱚᱰᱮ ᱥᱟᱭᱤᱰ ᱨᱮᱵᱚ ᱯᱟᱨᱠᱤᱝ ᱵᱟᱲᱟ ᱠᱟᱛᱮᱫ ᱰᱷᱟᱵᱩᱞ ᱛᱟᱢᱥᱟ ᱥᱮᱱ ᱵᱚ ᱢᱚᱦᱰᱟᱜᱼᱟ᱾ ᱪᱮᱫ ᱞᱮᱠᱟ ᱠᱚ ᱮᱱᱮᱡ ᱠᱟᱱᱟ, ᱧᱮᱞᱮᱫ ᱠᱚᱣᱟ ᱯᱮ ᱦᱚᱲ ᱠᱚ, ᱟᱹᱰᱤ ᱫᱚᱢᱮ ᱪᱚᱨᱚᱠ ᱠᱚ, ᱯᱩᱨᱟᱹ ᱢᱟᱨᱟᱜ ᱞᱮᱠᱟ ᱟᱹᱰᱤ ᱪᱚᱨᱚᱠ ᱠᱚ ᱮᱱᱮᱡ ᱠᱟᱱᱟ᱾ ᱟᱨ ᱟᱹᱰᱤ ᱪᱚᱨᱚᱠ, ᱢᱟᱱᱮ ᱠᱟᱴᱟ ᱠᱚ ᱛᱤ ᱠᱚ ᱢᱤᱫ ᱛᱮᱜᱮ ᱠᱚ ᱦᱤᱞᱟᱹᱣᱮᱫᱼᱟ᱾ ᱟᱨ ᱚᱱᱟ ᱥᱟᱶᱛᱮ ᱢᱟᱱᱮ ᱴᱟᱢᱟᱠ ᱛᱩᱢᱫᱟᱜ ᱦᱚᱸ ᱟᱨ ᱰᱷᱟᱠ ᱦᱚᱸ ᱜᱮ ᱚᱱᱠᱟ ᱪᱚᱨᱚᱠ ᱥᱟᱰᱮ ᱠᱟᱱᱟ, ᱟᱹᱰᱤ ᱮᱴᱟᱜ ᱜᱮ᱾ ᱟᱯᱱᱟᱨ ᱦᱚᱸ ᱢᱟᱱᱮ ᱮᱱᱮᱡ ᱜᱮ ᱥᱟᱱᱟ ᱠᱟᱱᱟ, ᱢᱟᱱᱮ ᱠᱟᱴᱟ ᱢᱟ ᱟᱯᱱᱟᱨᱟᱜ ᱦᱚᱸ ᱢᱟᱱᱮ ᱨᱟᱹᱥᱠᱟᱹ ᱛᱮᱜᱮ ᱦᱤᱞᱟᱹᱣ ᱜᱚᱫᱚᱜ ᱠᱟᱱ ᱛᱟᱵᱚᱱᱟ᱾ ᱡᱟᱦᱟᱸ ᱟᱫᱚ ᱡᱟᱦᱟᱸ ᱱᱚᱣᱟ ᱧᱮᱞ ᱛᱮᱜᱮ ᱟᱵᱚ ᱵᱚ ᱮᱱᱡᱚᱭᱟ, ᱤᱱᱴᱟᱨᱮᱥᱴᱤᱝ ᱢᱤᱫᱴᱟᱝ ᱮᱱᱡᱚᱭᱟᱵᱚ ᱟᱵᱚ᱾ ᱟᱫᱚ ᱟᱯᱮ ᱧᱮᱞ ᱛᱟᱵᱚᱱ ᱯᱮ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱱᱚᱣᱟ ᱰᱷᱟᱵᱩᱞ ᱛᱟᱢᱥᱟ, ᱟᱨ ᱚᱱᱟ ᱥᱟᱶᱛᱮ ᱮᱱᱮᱡ ᱠᱟᱱᱟ ᱠᱚ ᱦᱚᱲ ᱠᱚ, ᱟᱨ ᱚᱱᱟ ᱥᱟᱶᱛᱮ ᱠᱩᱲᱤ ᱜᱤᱫᱽᱨᱟᱹ, ᱟᱨ ᱡᱟᱦᱳ ᱟᱹᱰᱤ ᱪᱚᱨᱚᱠ ᱠᱚ ᱮᱱᱮᱡ ᱠᱟᱱᱟ᱾ ᱡᱟᱦᱳ ᱢᱟᱱᱮ ᱢᱮᱱ ᱞᱮᱠᱷᱟᱱ ᱫᱚ ᱟᱯᱱᱟᱨ ᱦᱚᱸ ᱮᱱᱮᱡ ᱢᱟ ᱥᱟᱱᱟ ᱠᱟᱱ ᱜᱮᱭᱟ, ᱟᱫᱚ ᱟᱵᱚ ᱠᱮᱢᱮᱨᱟ ᱵᱚ ᱥᱟᱵ ᱟᱠᱟᱫᱼᱟ ᱪᱮ ᱵᱟᱵᱚ ᱮᱱᱮᱡ ᱫᱟᱲᱮᱭᱟᱜ ᱠᱟᱱᱟ᱾ ᱴᱷᱤᱠ ᱜᱮᱭᱟ, ᱟᱵᱚ ᱮᱱᱡᱚᱭᱟᱵᱚᱱ ᱦᱟᱸᱜ ᱞᱟᱥᱴ ᱨᱮ, ᱦᱟᱯᱮ ᱪᱮᱫ ᱞᱮᱠᱟ ᱵᱮᱥ ᱵᱩᱡᱷᱟᱹᱜ ᱠᱟᱱᱟ᱾ ᱟᱨ ᱠᱷᱟᱹᱞᱤ ᱦᱚᱲᱢᱚ ᱠᱚ ᱥᱤᱨᱥᱤᱨᱟᱹᱣ ᱜᱚᱫᱚᱜ ᱠᱟᱱᱟ ᱠᱷᱟᱹᱞᱤ ᱧᱮᱞ ᱛᱮᱜᱮ, ᱠᱷᱟᱹᱞᱤ ᱢᱮᱱ ᱞᱮᱠᱷᱟᱱ ᱫᱚ ᱟᱹᱰᱤ ᱪᱚᱨᱚᱠ ᱜᱮ᱾ ᱡᱟᱦᱳ ᱧᱮᱞᱮᱫ ᱠᱚᱣᱟ ᱯᱮ ᱟᱹᱰᱤ ᱪᱚᱨᱚᱠ, ᱢᱟᱱᱮ ᱡᱟᱦᱟᱸ ᱱᱩᱠᱤᱱ ᱠᱩᱲᱤ ᱜᱤᱫᱽᱨᱟᱹ ᱛᱟᱭᱚᱢ ᱥᱮᱫ ᱨᱮ ᱟᱹᱰᱤ ᱴᱷᱤᱠ ᱠᱤᱱ ᱮᱱᱮᱡ ᱡᱚᱝ ᱠᱟᱱᱟ, ᱵᱟᱱᱟ ᱦᱚᱲ ᱜᱮ ᱢᱮᱪᱤᱝ ᱰᱨᱮᱥ ᱠᱤᱱ ᱦᱚᱨᱚᱜ ᱟᱠᱟᱫᱼᱟ, ᱟᱨᱟᱜ ᱟᱨᱟᱜᱟᱜ᱾ ᱡᱟᱦᱳ ᱟᱨᱟᱜ ᱯᱩᱸᱰ ᱚᱱᱠᱟ ᱟᱹᱰᱤ ᱠᱟᱹᱪᱱᱤ ᱥᱟᱹᱲᱤ ᱠᱚ ᱟᱨ ᱚᱱᱟ ᱥᱟᱶᱛᱮ ᱠᱟᱪᱟ ᱥᱟᱹᱲᱤ ᱠᱚᱠᱚ ᱵᱟᱸᱫᱮ ᱟᱠᱟᱫᱼᱟ, ᱟᱨ ᱚᱱᱟ ᱥᱟᱶᱛᱮ ᱵᱚᱦᱚᱜ ᱠᱚᱨᱮ ᱦᱚᱸ ᱟᱹᱰᱤ ᱪᱚᱨᱚᱠ ᱢᱟᱱᱮ ᱵᱟᱦᱟ, ᱯᱩᱸᱰ ᱵᱟᱦᱟ ᱯᱚᱨᱚᱭ ᱯᱚᱨᱚᱭ ᱟᱹᱰᱤ ᱪᱚᱨᱚᱠ ᱠᱚ ᱞᱟᱜᱟᱣ ᱟᱠᱟᱫᱼᱟ᱾ ᱟᱫᱚ ᱪᱮᱫ ᱟᱹᱰᱤ ᱮᱱᱡᱚᱭ ᱡᱚᱝ ᱠᱟᱱᱟ ᱠᱚ, ᱡᱟᱦᱳ ᱟᱹᱰᱤ ᱮᱴᱟᱜ ᱜᱮ᱾ ᱟᱪᱪᱷᱟ, ᱴᱷᱤᱠ ᱜᱮᱭᱟ, ᱟᱯᱮ ᱥᱤᱭᱳᱨ ᱠᱚᱢᱮᱱᱴ ᱛᱟᱵᱚᱱ ᱯᱮ ᱪᱮᱫ ᱞᱮᱠᱟ ᱯᱮ ᱵᱩᱡᱷᱟᱹᱣᱮᱫᱼᱟ ᱚᱱᱟ ᱰᱷᱟᱵᱩᱞ ᱛᱟᱢᱥᱟ ᱮᱱᱮᱡ ᱧᱮᱞᱛᱮ, ᱟᱨ ᱚᱱᱟ ᱥᱟᱶᱛᱮ ᱥᱮᱭᱟᱨ ᱦᱚᱸ ᱥᱮᱭᱟᱨ ᱛᱟᱵᱚᱱ ᱯᱮ, ᱥᱟᱭᱤᱰ ᱨᱮ ᱜᱷᱟᱱᱴᱤ ᱢᱮᱱᱟᱜᱼᱟ, ᱜᱷᱟᱱᱴᱤ ᱦᱚᱸ ᱵᱟᱡᱟᱣ ᱛᱟᱵᱚᱱ ᱯᱮ, ᱱᱚᱝᱠᱟ ᱜᱮ ᱞᱮᱴᱮᱥᱴ ᱵᱷᱤᱰᱤᱭᱳ ᱯᱮ ᱧᱮᱞ ᱫᱟᱲᱮᱭᱟᱜᱼᱟ ᱱᱚᱣᱟ ᱡᱷᱟᱠᱟᱥ ᱵᱞᱚᱜ ᱨᱮ᱾ ᱟᱨ ᱚᱱᱟ ᱥᱟᱶᱛᱮ ᱪᱮᱫ ᱠᱚ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱟᱯᱮ ᱧᱮᱞ ᱨᱮ ᱛᱟᱦᱮᱱ ᱛᱟᱵᱚᱱ ᱯᱮ, ᱟᱞᱚᱯᱮ ᱥᱠᱤᱯ ᱛᱟᱵᱚᱱᱟ᱾ ᱟᱨ ᱡᱟᱦᱟᱸ ᱱᱚᱛᱮ ᱨᱮᱯᱮ ᱧᱮᱞᱮᱜᱼᱟ ᱦᱚᱲ ᱠᱚ ᱟᱹᱰᱤ ᱜᱟᱱ ᱥᱤᱢ ᱥᱟᱺᱰᱤ ᱠᱚ, ᱟᱨ ᱚᱱᱟ ᱥᱟᱶᱛᱮ ᱠᱤᱪᱷᱤ ᱜᱟᱱ ᱱᱚᱰᱮ ᱢᱮᱱᱟᱜ ᱠᱟᱜ ᱠᱚᱜᱮᱭᱟ, ᱦᱚᱲ ᱠᱚᱦᱚᱸ ᱟᱹᱰᱤ ᱪᱚᱨᱚᱠ ᱠᱚ ᱮᱱᱡᱚᱭᱮᱜᱼᱟ᱾ ᱟᱨ ᱦᱚᱲ ᱠᱚ ᱱᱚᱣᱟ ᱠᱚᱨᱮ ᱠᱚ ᱫᱟᱬᱟ ᱵᱟᱲᱟᱭᱟ᱾ ᱡᱟᱦᱳ ᱟᱞᱚ ᱩᱛᱟᱹᱨ ᱨᱮᱱ ᱵᱟᱨᱭᱟ ᱧᱟᱢ ᱟᱠᱟᱫ ᱠᱤᱱᱟ᱾ ᱪᱮᱫ ᱞᱮᱠᱟ ᱠᱤᱱ ᱦᱟᱯᱮ ᱪᱮᱫ ᱠᱤᱱ ᱞᱟᱹᱭᱟ? ᱪᱮᱫ ᱞᱮᱠᱟ? ᱟᱹᱰᱤ ᱮᱴᱟᱜ ᱜᱮ ᱫᱚ, ᱦᱮᱸ? ᱚᱸᱰᱮ ᱦᱮᱡ ᱟᱠᱟᱱ ᱟᱹᱰᱤ ᱮᱴᱟᱜ ᱜᱮ ᱵᱟᱝ? ᱟᱹᱰᱤ ᱮᱴᱟᱜ ᱜᱮᱵᱤᱱ ᱵᱩᱡᱷᱟᱹᱣᱮᱫᱼᱟ? ᱡᱟᱦᱳ, ᱟᱫᱚ ᱟᱹᱰᱤ ᱮᱱᱡᱚᱭᱮᱫᱼᱟ ᱵᱤᱱ ᱵᱟᱝ? ᱟᱹᱰᱤᱴᱟᱜ ᱜᱮ᱾ ᱡᱟᱦᱳ, ᱟᱞᱮ ᱟᱹᱛᱩ ᱨᱮᱱ ᱠᱚ ᱦᱮᱡ ᱟᱠᱟᱱᱟ, ᱩᱱᱠᱩ ᱠᱚ ᱥᱟᱞᱟᱜ ᱨᱚᱯᱚᱲ ᱵᱟᱲᱟ ᱦᱩᱭᱱᱟ᱾ ᱟᱹᱰᱤ ᱪᱚᱨᱚᱠ ᱠᱚ ᱵᱩᱡᱷᱟᱹᱣᱮᱫᱼᱟ ᱩᱱᱠᱩ ᱢᱟ, ᱡᱟᱦᱳ, ᱮᱱᱮᱡ ᱵᱟᱲᱟ ᱠᱮᱫ ᱛᱮᱠᱚ ᱨᱩᱣᱟᱹᱲ ᱦᱮᱡ ᱟᱠᱟᱱᱟ᱾ ᱡᱟᱦᱳ, ᱟᱫᱚ ᱩᱱᱠᱩ ᱠᱚ ᱮᱱᱮᱡ ᱵᱟᱲᱟ ᱠᱮᱫ ᱛᱮ ᱩᱱᱠᱩᱣᱟᱜ ᱟᱸᱡᱚᱢ ᱛᱮ ᱤᱧᱦᱚᱸ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱮᱴᱟᱜ ᱠᱚᱨᱮ ᱪᱮᱫ ᱠᱚ ᱢᱮᱱᱟᱜᱼᱟ, ᱧᱮᱞ ᱛᱟᱵᱚᱱ ᱯᱮ ᱱᱟᱜ ᱵᱟᱹᱭ ᱵᱟᱹᱭ ᱛᱮ᱾ ᱟᱨ ᱡᱟᱦᱳ, ᱟᱫᱚ ᱢᱮᱱ ᱞᱮᱠᱷᱟᱱ ᱫᱚ ᱱᱟᱥᱮ ᱱᱟᱥᱮ ᱛᱮ ᱱᱚᱣᱟ ᱢᱮᱞᱟ ᱠᱚᱦᱚᱸ ᱜᱮ, ᱰᱩᱵᱩᱨ ᱛᱟᱢᱥᱟ ᱠᱚᱦᱚᱸ ᱜᱮ ᱢᱩᱪᱟᱹᱫ ᱤᱫᱤᱜ ᱠᱟᱱᱟ, ᱵᱮᱲᱟ ᱠᱚ ᱦᱟᱹᱥᱩᱨ ᱤᱫᱤᱜ ᱠᱟᱱᱟ᱾ ᱟᱵᱚ ᱵᱚ ᱚᱲᱟᱜ ᱥᱮᱱ ᱵᱚ ᱢᱚᱱᱮ ᱦᱤᱡᱩᱜᱼᱟ ᱱᱤᱛᱚᱜ᱾ ᱟᱫᱚ ᱢᱮᱱ ᱞᱮᱠᱷᱟᱱ ᱫᱚ ᱱᱟᱦᱟᱜ ᱡᱟᱹᱥᱛᱤ ᱫᱚ ᱵᱟᱠᱚ ᱟᱹᱜᱩ ᱟᱠᱟᱫᱼᱟ᱾ ᱟᱨ ᱫᱷᱤᱱᱟᱹᱝ ᱱᱟᱦᱟᱜ ᱠᱷᱟᱴᱚ ᱜᱟᱱ ᱥᱮ ᱰᱟᱵᱩᱞ ᱛᱟᱢᱥᱟ ᱠᱚ ᱪᱮᱫ ᱠᱚ ᱱᱟᱦᱟᱜ ᱦᱩᱭᱩᱜ ᱠᱟᱱᱟ᱾ ᱟᱨ ᱚᱱᱟ ᱥᱟᱶᱛᱮ ᱫᱷᱤᱱᱟᱹᱝ ᱟᱹᱭᱩᱵ ᱱᱟᱦᱟᱜ ᱦᱩᱭᱩᱜᱼᱟ ᱢᱤᱫᱴᱟᱝ ᱟᱹᱰᱤ ᱪᱚᱨᱚᱠ ᱱᱟᱦᱟᱜ ᱢᱤᱫᱴᱟᱝ ᱡᱟᱦᱳ ᱰᱮᱱᱥ ᱫᱷᱟᱢᱟᱠᱟ ᱞᱮᱠᱟᱱᱟᱜ ᱠᱚ ᱠᱚᱨᱟᱣᱮᱫᱼᱟ᱾ ᱟᱨ ᱰᱮᱱᱥ ᱫᱷᱟᱢᱟᱠᱟ ᱨᱮᱜᱮ ᱠᱤᱪᱷᱤ ᱪᱮᱫ ᱠᱚᱠᱚ ᱫᱮᱠᱷᱟᱣ ᱟᱵᱚᱱᱟ, ᱚᱱᱟ ᱠᱚᱵᱚᱱ ᱧᱮᱞ ᱫᱟᱲᱮᱭᱟᱜᱼᱟ ᱱᱟᱦᱟᱜ ᱟᱵᱚ᱾ ᱟᱨ ᱛᱚᱵᱮ ᱠᱷᱟᱱ ᱫᱚ ᱟᱯᱮ ᱥᱤᱭᱳᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱤᱭᱳᱨ ᱟᱯᱮ ᱵᱮᱞ ᱜᱷᱟᱱᱴᱤ ᱵᱟᱡᱟᱣ ᱛᱟᱵᱚᱱ ᱯᱮ᱾ ᱢᱟ ᱛᱚᱵᱮ ᱠᱷᱟᱱ ᱟᱹᱞᱤᱧ ᱱᱚᱣᱟ ᱡᱷᱟᱠᱟᱥ ᱵᱞᱚᱜ ᱨᱮ ᱪᱮᱫ ᱞᱮᱠᱟ ᱯᱮ ᱵᱩᱡᱷᱟᱹᱣᱮᱫᱼᱟ, ᱥᱤᱭᱳᱨ ᱧᱮᱞ ᱛᱟᱵᱚᱱ ᱯᱮ᱾ ᱵᱩᱰᱷᱤ ᱮᱨᱟ ᱠᱚ ᱱᱚᱣᱟ ᱠᱚᱨᱮ ᱟᱹᱰᱤ ᱪᱚᱨᱚᱠ ᱠᱚ ᱟᱲᱟᱜ ᱠᱚ ᱥᱚᱵᱽᱡᱤ ᱠᱚᱠᱚ ᱟᱹᱠᱷᱨᱤᱧᱮᱫᱼᱟ᱾ ᱟᱨ ᱦᱚᱲ ᱠᱚ ᱱᱚᱛᱮ ᱨᱮ ᱥᱟᱺᱰᱤ ᱛᱩᱯᱩᱫ ᱠᱚᱠᱚ ᱧᱮᱞᱮᱫᱼᱟ, ᱢᱮᱱᱠᱷᱟᱱ ᱫᱚ ᱚᱱᱛᱮ ᱵᱟᱵᱚ ᱪᱟᱞᱟᱜᱼᱟ ᱡᱟᱹᱥᱛᱤ ᱫᱚ᱾ ᱛᱚᱵᱮ ᱵᱚᱭᱦᱟ ᱠᱚ, ᱱᱚᱣᱟ ᱡᱷᱟᱠᱟᱥ ᱵᱞᱚᱜ ᱨᱮ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱯᱮ ᱥᱤᱭᱳᱨ ᱠᱚᱢᱮᱱᱴ ᱛᱟᱵᱚᱱ ᱯᱮ, ᱟᱨ ᱚᱱᱟ ᱥᱟᱶᱛᱮ ᱥᱮᱭᱟᱨ ᱦᱚᱸ ᱥᱮᱭᱟᱨ ᱯᱮ᱾ ᱟᱨ ᱥᱟᱭᱤᱰ ᱨᱮ ᱜᱷᱟᱱᱴᱤ ᱵᱮᱞ ᱢᱮᱱᱟᱜᱼᱟ, ᱚᱱᱟ ᱜᱷᱟᱱᱴᱤ ᱵᱮᱞ ᱦᱚᱸ ᱜᱮ ᱵᱟᱡᱟᱣ ᱛᱟᱵᱚᱱ ᱯᱮ, ᱪᱮᱫᱟᱜ ᱥᱮ ᱤᱱᱟᱹ ᱠᱷᱟᱱ ᱫᱚ ᱟᱯᱮ ᱞᱮᱴᱮᱥᱴ ᱵᱷᱤᱰᱤᱭᱳ ᱱᱚᱝᱠᱟ ᱜᱮᱯᱮ ᱧᱮᱞ ᱫᱟᱲᱮᱭᱟᱜᱼᱟ ᱱᱚᱣᱟ ᱡᱷᱟᱠᱟᱥ ᱵᱞᱚᱜ ᱨᱮ᱾ ᱛᱚᱵᱮ ᱠᱷᱟᱱ ᱢᱟ ᱡᱚᱦᱟᱨ ᱟᱨ ᱵᱤᱫᱟᱹᱭ ᱞᱤᱧ ᱦᱟᱛᱟᱣᱮᱫᱼᱟ᱾